ᱤᱧ ᱥᱩᱜᱽᱱᱟᱛᱷ ᱦᱮᱢᱵᱨᱚᱢ, ᱡᱚᱱᱛᱟ ᱫᱚᱞ ᱤᱭᱩᱱᱟᱭᱴᱮᱰ ᱥᱟᱹᱨᱟᱹᱭᱠᱮᱞᱟ ᱡᱤᱞᱟ ᱚᱫᱷᱭᱚᱠᱥ ᱯᱟᱦᱴᱟ ᱥᱮᱫ ᱠᱷᱚᱱᱟᱜ ᱫᱟᱨᱟᱠᱟᱱ ᱵᱤᱫᱷᱟᱱ ᱥᱚᱵᱷᱟ ᱪᱩᱱᱟᱣ 2019 ᱨᱮᱭᱟᱜ ᱤᱫᱤ ᱠᱟᱛᱮ ᱢᱤᱫ ᱵᱟᱨ ᱠᱟᱛᱷᱟ ᱟᱯᱮ ᱥᱟᱱᱟᱢ ᱠᱷᱮᱨᱣᱟᱲ ᱟᱹᱫᱤᱵᱟᱹᱥᱤ ᱪᱮ ᱢᱩᱞᱵᱟᱹᱥᱤ ᱵᱚᱭᱦᱟ ᱠᱚ ᱥᱟᱞᱟᱜ ᱤᱧ ᱥᱮᱭᱟᱨ ᱥᱟᱱᱟᱧ ᱠᱟᱱᱟ᱾ ᱟᱨ ᱫᱩᱞᱟᱹᱲᱤᱭᱟᱹ ᱵᱚᱭᱦᱟ ᱟᱨ ᱢᱤᱥᱤ, ᱡᱷᱟᱲᱠᱷᱚᱸᱰ ᱵᱮᱱᱟᱣ ᱠᱟᱛᱮ ᱛᱮᱦᱮᱧ 19 ᱥᱟᱞ ᱦᱩᱭᱮᱱᱟ᱾ ᱟᱨ ᱱᱚᱣᱟ ᱡᱷᱟᱲᱠᱷᱚᱸᱰ ᱫᱤᱥᱚᱢ ᱵᱤᱨᱥᱟ ᱢᱩᱱᱰᱟᱹᱣᱟᱜ ᱡᱚᱱᱚᱢ ᱫᱤᱱ 15 ᱱᱚᱵᱷᱮᱢᱵᱚᱨ 2000 ᱨᱮ ᱵᱮᱱᱟᱣ ᱞᱮᱱᱟ᱾ ᱟᱨ ᱵᱤᱨᱥᱟ ᱢᱩᱱᱰᱟᱹᱣᱟᱜ ᱠᱩᱠᱢᱩ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ ᱢᱮᱱᱛᱮ ᱱᱚᱣᱟ ᱨᱟᱡᱽ ᱵᱮᱱᱟᱣ ᱞᱮᱱᱟ᱾ ᱢᱮᱱᱠᱷᱟᱱ ᱛᱮᱦᱮᱧ ᱨᱟᱡᱽ ᱜᱚᱴᱷᱚᱱ ᱵᱟᱫ 19 ᱥᱟᱞ ᱫᱷᱟᱹᱵᱤᱡ ᱵᱤᱡᱮᱯᱤ, ᱡᱮᱮᱢᱮᱢ, ᱠᱚᱝᱜᱨᱮᱥ, ᱡᱮᱵᱷᱤᱮᱢ ᱵᱟᱨᱤ ᱵᱟᱨᱤ ᱛᱮ ᱱᱚᱣᱟ ᱨᱟᱡᱽᱡᱚ ᱠᱚ ᱪᱟᱞᱟᱣ ᱠᱮᱜᱼᱟ᱾ ᱮᱱᱛᱮ ᱨᱮᱦᱚᱸ ᱱᱚᱣᱟ ᱨᱟᱡᱽ ᱨᱤᱱ ᱟᱹᱫᱤᱵᱟᱹᱥᱤ ᱟᱨ ᱢᱩᱞᱵᱟᱹᱥᱤ ᱢᱟᱹᱞᱤᱠ ᱵᱟᱝ ᱠᱚ ᱵᱮᱱᱟᱣ ᱫᱟᱲᱮᱭᱟᱫ ᱠᱚᱣᱟ᱾ ᱠᱟᱨᱚᱱ ᱵᱤᱡᱮᱯᱤ ᱦᱩᱭᱩᱜ ᱪᱮ ᱡᱮᱮᱢᱮᱢ, ᱱᱩᱠᱩ ᱚᱠᱚᱭ ᱯᱟᱨᱴᱤᱭᱟᱜ ᱵᱤᱠᱟᱥ ᱢᱚᱰᱮᱞ ᱨᱮᱦᱚᱸ ᱟᱹᱫᱤᱵᱟᱹᱥᱤᱭᱟᱜ ᱡᱚᱞ ᱡᱚᱝᱜᱚᱞ ᱡᱟᱢᱤᱱ, ᱵᱷᱟᱥᱟ ᱥᱚᱝᱥᱠᱨᱤᱛᱤ, ᱥᱟᱨᱱᱟ ᱫᱷᱚᱨᱚᱢ, ᱨᱳᱡᱽᱜᱟᱨ, ᱥᱤᱪᱪᱷᱟ, ᱥᱣᱟᱥᱛᱷ ᱮᱢᱟᱱᱟᱜ ᱮᱡᱮᱱᱰᱟ ᱵᱟᱭ ᱛᱟᱦᱮᱸ ᱞᱮᱱᱟ ᱟᱨ ᱱᱚᱣᱟ ᱪᱮᱛᱟᱱ ᱨᱮ ᱠᱮᱴᱮᱡ ᱥᱟᱺᱦᱤᱡ ᱠᱟᱹᱢᱤ ᱵᱟᱝ ᱦᱩᱭ ᱞᱮᱱᱟ᱾ ᱚᱱᱟ ᱠᱟᱨᱚᱱ ᱛᱮ ᱛᱮᱦᱮᱧ ᱡᱷᱟᱲᱠᱷᱚᱸᱰ ᱨᱮᱭᱟᱜ ᱦᱟᱞᱚᱛ ᱪᱮ ᱯᱚᱨᱤᱥᱛᱷᱤᱛᱤ ᱩᱱᱟᱹᱜ ᱫᱟᱭᱱᱤᱭᱚ ᱢᱮᱱᱟᱜᱼᱟ᱾ ᱠᱟᱛᱷᱟ ᱱᱚᱣᱟ ᱠᱟᱱᱟ, ᱛᱮᱦᱮᱧ ᱡᱟᱦᱟᱸ ᱡᱷᱟᱲᱠᱷᱚᱸᱰ ᱢᱩᱠᱛᱤ ᱢᱳᱨᱪᱟ, ᱡᱷᱟᱲᱠᱷᱚᱸᱰ ᱨᱮᱭᱟᱜ ᱪᱷᱮᱛᱨᱤ ᱯᱟᱨᱴᱤ ᱪᱮ ᱟᱹᱫᱤᱵᱟᱹᱥᱤ ᱯᱟᱨᱴᱤ ᱧᱩᱛᱩᱢ ᱛᱮ ᱥᱤᱵᱩ ᱥᱚᱨᱮᱱ 40 ᱵᱚᱪᱷᱚᱨ ᱠᱷᱚᱱᱟᱜ ᱟᱹᱫᱤᱵᱟᱹᱥᱤ ᱥᱟᱱᱛᱟᱲ ᱥᱚᱢᱟᱡᱽ ᱨᱮᱭᱟᱜ ᱯᱨᱚᱛᱤᱱᱤᱫᱷᱤᱛᱛᱚ ᱠᱮᱜᱼᱟ ᱟᱨ ᱟᱵᱚ ᱥᱟᱱᱟᱢ ᱦᱚᱲ ᱵᱚ ᱜᱚᱲᱚ ᱟᱫᱮ ᱜᱮᱭᱟ᱾ ᱮᱱᱛᱮ ᱨᱮᱦᱚᱸ ᱛᱮᱦᱮᱧ ᱟᱵᱚᱣᱟᱜ ᱥᱚᱢᱟᱡᱽ ᱵᱟᱭ ᱵᱟᱧᱪᱟᱣ ᱫᱟᱲᱮᱭᱟᱫᱟ, ᱟᱵᱚᱣᱟᱜ ᱥᱚᱢᱟᱡᱽ ᱵᱟᱭ ᱞᱟᱦᱟ ᱫᱟᱲᱮᱭᱟᱫᱟ᱾ ᱠᱟᱨᱚᱱ ᱩᱱᱤ ᱟᱵᱚᱣᱟᱜ ᱥᱚᱢᱟᱡᱽ ᱞᱟᱹᱜᱤᱫ ᱫᱩᱞᱟᱹᱲ ᱜᱮ ᱵᱟᱭ ᱛᱟᱦᱮᱸ ᱠᱟᱱᱟ᱾ ᱵᱟᱯ ᱵᱮᱴᱟ ᱯᱩᱱ ᱫᱷᱟᱣ ᱢᱩᱠᱷᱭᱚᱢᱚᱱᱛᱨᱤ ᱠᱤᱱ ᱵᱮᱱᱟᱣ ᱮᱱ ᱨᱮᱦᱚᱸ ᱡᱷᱟᱲᱠᱷᱚᱸᱰ ᱨᱮ ᱟᱹᱫᱤᱵᱟᱹᱥᱤ ᱢᱩᱞᱵᱟᱹᱥᱤ ᱠᱚ ᱢᱟᱹᱞᱤᱠ ᱠᱚ ᱵᱮᱱᱟᱜ ᱞᱮᱠᱟᱱᱟᱜ ᱰᱚᱢᱤᱥᱟᱭᱤᱞ ᱱᱤᱛᱤ ᱵᱟᱝᱠᱤᱱ ᱵᱮᱱᱟᱣ ᱫᱟᱲᱮᱭᱟᱫᱟ᱾ ᱥᱟᱱᱛᱷᱟᱞᱤ ᱵᱷᱟᱥᱟ ᱯᱨᱚᱛᱷᱚᱢ ᱨᱟᱡᱽᱵᱷᱟᱥᱟ ᱵᱟᱝᱠᱤᱱ ᱵᱮᱱᱟᱣ ᱫᱟᱲᱮᱭᱟᱫᱟ᱾ ᱯᱮᱥᱟ ᱯᱚᱧᱪᱟᱭᱮᱛ ᱠᱟᱹᱱᱩᱱ ᱛᱮ ᱦᱩᱭ ᱞᱮᱱ ᱯᱚᱧᱪᱟᱭᱮᱛ ᱪᱩᱱᱟᱹᱣ ᱨᱮ ᱫᱟᱲᱮᱭᱟᱠᱟᱱ ᱢᱩᱠᱷᱤᱭᱟᱹ ᱯᱨᱚᱢᱩᱠᱷ ᱡᱤᱞᱟ ᱯᱚᱨᱤᱥᱚᱫ ᱠᱚ ᱯᱩᱭᱥᱟᱹ ᱟᱨ ᱯᱟᱣᱟᱨ ᱵᱟᱝᱠᱤᱱ ᱮᱢ ᱫᱟᱲᱮᱭᱟᱫ ᱠᱚᱣᱟ᱾ ᱯᱟᱸᱪᱣᱤ ᱚᱱᱩᱥᱩᱪᱤ ᱯᱨᱟᱣᱫᱷᱟᱱ ᱵᱟᱝᱠᱤᱱ ᱞᱟᱹᱜᱩ ᱫᱟᱲᱮᱭᱟᱫᱟ᱾ ᱪᱮ ᱥᱚᱝᱵᱤᱫᱷᱟᱱ ᱨᱮ ᱚᱞ ᱟᱠᱟᱱ ᱟᱹᱫᱤᱵᱟᱹᱥᱤ ᱪᱮ ᱢᱩᱞᱵᱟᱹᱥᱤ ᱠᱚᱣᱟᱜ ᱦᱚᱠ ᱟᱨ ᱚᱫᱷᱤᱠᱟᱨ ᱨᱮᱭᱟᱜ ᱠᱟᱛᱷᱟ ᱵᱟᱝᱠᱤᱱ ᱞᱟᱹᱜᱩ ᱦᱚᱪᱚ ᱫᱟᱲᱮᱭᱟᱫᱟ᱾ ᱢᱤᱫ ᱞᱮᱠᱟᱛᱮ ᱢᱮᱱ ᱞᱮᱠᱷᱟᱱ, ᱡᱮᱢᱮᱢ ᱢᱮᱱ ᱞᱟᱹᱜᱤᱫ ᱛᱮᱜᱮ ᱟᱵᱚᱣᱟᱜ ᱯᱟᱨᱴᱤ ᱠᱟᱱᱟ, ᱢᱮᱱᱠᱷᱟᱱ ᱟᱵᱚ ᱞᱟᱹᱜᱤᱫ ᱛᱮᱫᱚ ᱢᱤᱫᱴᱟᱝ ᱦᱚᱸ ᱵᱟᱝᱠᱤᱱ ᱠᱟᱹᱢᱤ ᱟᱠᱟᱫᱼᱟ᱾ ᱟᱨ ᱱᱤᱛᱚᱜ ᱡᱟᱦᱟᱸᱭ ᱫᱤᱠᱩ ᱯᱟᱨᱴᱤ ᱵᱤᱡᱮᱯᱤ, ᱱᱩᱭ ᱢᱟ ᱟᱵᱚᱭᱤᱡ ᱵᱟᱹᱭᱨᱤ ᱠᱟᱱ ᱜᱮᱭᱟᱭ᱾ ᱟᱨ ᱱᱩᱭᱟᱜ ᱵᱤᱠᱟᱥ ᱨᱮᱭᱟᱜ ᱢᱚᱰᱮᱞ ᱨᱮᱫᱚ ᱟᱵᱚᱣᱟᱜ ᱡᱚᱞ ᱡᱚᱝᱜᱚᱞ ᱡᱟᱢᱤᱱ ᱵᱷᱟᱥᱟ ᱥᱚᱝᱥᱠᱨᱤᱛᱤ ᱫᱚ ᱵᱟᱭ ᱦᱩᱭ ᱫᱟᱲᱮᱭᱟᱜᱼᱟ᱾ ᱠᱟᱨᱚᱱ ᱱᱚᱣᱟ ᱯᱟᱨᱴᱤ ᱫᱚ ᱫᱤᱠᱩ ᱯᱟᱨᱴᱤ ᱠᱟᱱᱟ, ᱵᱨᱟᱦᱢᱚᱬ ᱠᱚᱜᱮ ᱠᱚ ᱪᱟᱞᱟᱣᱟ᱾ ᱟᱨ ᱩᱱᱠᱩ ᱫᱚ ᱟᱠᱚᱣᱟᱜ ᱞᱮᱠᱟᱱ ᱵᱤᱠᱟᱥ ᱢᱚᱰᱮᱞ ᱠᱚ ᱞᱟᱹᱜᱩᱭᱟ᱾ ᱟᱨ ᱚᱱᱟ ᱵᱤᱠᱟᱥ ᱢᱚᱰᱮᱞ ᱨᱮ ᱟᱵᱚᱣᱟᱜ ᱫᱚ ᱵᱤᱱᱟᱥ ᱜᱮ ᱢᱮᱱᱟᱜᱼᱟ᱾ ᱮᱱᱛᱮ ᱨᱮᱦᱚᱸ ᱟᱹᱰᱤᱜᱟᱱ ᱟᱹᱫᱤᱵᱟᱹᱥᱤ ᱠᱷᱮᱨᱣᱟᱲ ᱦᱚᱯᱚᱱ ᱵᱤᱡᱮᱯᱤ ᱯᱟᱨᱴᱤ ᱨᱮᱦᱚᱸ ᱠᱚ ᱜᱟᱛᱮ ᱟᱠᱟᱱ ᱜᱮᱭᱟ᱾ ᱪᱮᱫᱟᱜ, ᱚᱱᱟ ᱫᱚ ᱵᱟᱝ ᱵᱟᱰᱟᱭᱚᱜᱼᱟ᱾ ᱢᱮᱱᱠᱷᱟᱱ ᱱᱤᱛᱚᱜ ᱵᱤᱪᱟᱹᱨ ᱨᱮᱭᱟᱜ ᱥᱚᱢᱚᱭ ᱠᱟᱱᱟ᱾ ᱪᱮᱫᱟᱜ 2019 ᱵᱤᱫᱷᱟᱱ ᱥᱚᱵᱷᱟ ᱪᱩᱱᱟᱹᱣ ᱦᱚᱸ ᱥᱩᱨ ᱨᱮ ᱢᱮᱱᱟᱜᱼᱟ᱾ ᱟᱨ ᱱᱩᱠᱤᱱ ᱵᱟᱱᱟᱨ ᱯᱟᱨᱴᱤ ᱴᱷᱮᱱ ᱟᱹᱫᱤᱵᱟᱹᱥᱤ ᱢᱩᱞᱵᱟᱹᱥᱤ ᱵᱟᱧᱪᱟᱜ ᱞᱮᱠᱟᱱᱟᱜ ᱠᱟᱹᱢᱤ ᱦᱚᱨᱟ ᱵᱟᱝ ᱧᱮᱞᱚᱜ ᱠᱟᱱᱟ᱾ ᱛᱚ ᱡᱷᱟᱲᱠᱷᱚᱸᱰ ᱡᱟᱠᱟᱛ ᱨᱤᱱ ᱥᱟᱱᱟᱢ ᱟᱹᱫᱤᱵᱟᱹᱥᱤ ᱪᱮ ᱢᱩᱞᱵᱟᱹᱥᱤ ᱠᱚ ᱵᱤᱪᱟᱹᱨ ᱫᱚᱨᱠᱟᱨᱚᱜ ᱠᱟᱱᱟ᱾ ᱱᱩᱠᱤᱱ ᱢᱟ ᱵᱟᱱᱟᱨ ᱟᱵᱚ ᱜᱚᱜᱚᱡ ᱯᱟᱨᱴᱤ, ᱢᱤᱫᱴᱟᱝ ᱥᱠᱩᱞ ᱵᱚᱱᱫ ᱠᱟᱛᱮ, ᱯᱟᱹᱨᱣᱟᱹ ᱟᱹᱠᱷᱨᱤᱧ ᱠᱟᱛᱮ ᱟᱵᱚᱨᱮᱱ ᱦᱚᱲ ᱠᱚ ᱧᱩ ᱜᱚᱡ ᱦᱚᱪᱚ ᱨᱮᱭᱟᱜ ᱭᱳᱡᱽᱱᱟᱭ ᱪᱟᱞᱟᱣᱮᱫᱼᱟ᱾ ᱟᱵᱚᱨᱮᱱ ᱟᱹᱫᱤᱵᱟᱹᱥᱤ ᱦᱚᱯᱚᱱ ᱠᱚᱣᱟᱜ ᱚᱛ ᱦᱟᱥᱟ ᱨᱮᱡ ᱠᱟᱛᱮ ᱢᱟᱨᱟᱝ ᱢᱟᱨᱟᱝ ᱠᱳᱢᱯᱟᱱᱤ ᱟᱹᱜᱩ ᱠᱟᱛᱮ ᱩᱱᱠᱩ ᱵᱤᱥᱛᱷᱟᱯᱚᱱ ᱠᱚ ᱨᱮᱭᱟᱜ ᱠᱟᱹᱢᱤ ᱨᱮ ᱢᱮᱱᱟᱭᱟ᱾ ᱟᱨ ᱮᱱᱛᱮ ᱨᱮᱦᱚᱸ ᱟᱵᱚᱨᱮᱱ ᱦᱚᱲ ᱚᱱᱠᱟᱱ ᱯᱟᱨᱴᱤ ᱪᱮ ᱚᱱᱠᱟᱱ ᱱᱮᱛᱟ ᱠᱚ ᱥᱟᱞᱟᱜ ᱠᱚ ᱜᱟᱛᱮ ᱟᱠᱟᱱᱟ᱾ ᱵᱚᱭᱦᱟ ᱟᱨ ᱢᱤᱥᱤ, ᱟᱯᱮ ᱵᱟᱰᱟᱭ ᱫᱚᱨᱠᱟᱨ, ᱯᱟᱨᱴᱤ ᱫᱚ ᱚᱱᱟᱜᱮ ᱟᱵᱚᱣᱟᱜ ᱦᱩᱭ ᱫᱟᱲᱮᱭᱟᱜᱼᱟ, ᱪᱮ ᱱᱮᱛᱟ ᱫᱚ ᱩᱱᱤᱜᱮ ᱟᱵᱚᱭᱤᱡ ᱮ ᱦᱩᱭ ᱫᱟᱲᱮᱭᱟᱜᱼᱟ, ᱡᱟᱦᱟᱸᱭ ᱟᱵᱚᱣᱟᱜ ᱦᱚᱠ ᱟᱨ ᱚᱫᱷᱤᱠᱟᱨ ᱨᱮᱭᱟᱜ ᱮ ᱠᱟᱛᱷᱟᱭᱟ᱾ ᱛᱮᱦᱮᱧ ᱯᱩᱨᱟᱹ ᱵᱷᱟᱨᱚᱛ ᱡᱟᱠᱟᱛ ᱨᱮ ᱥᱟᱞᱠᱷᱟᱱ ᱢᱩᱨᱢᱩ ᱜᱚᱢᱠᱮ ᱠᱚ ᱵᱟᱰᱟᱭᱟ᱾ ᱱᱩᱭ ᱡᱟᱭᱡᱩᱜᱽ ᱟᱡᱟᱜ ᱡᱤᱭᱚᱱ ᱰᱟᱦᱟᱨ ᱨᱮ ᱟᱹᱫᱤᱵᱟᱹᱥᱤ ᱥᱮ ᱢᱩᱞᱵᱟᱹᱥᱤ ᱥᱚᱢᱟᱡᱽ ᱥᱮ ᱥᱟᱶᱛᱟ ᱨᱮᱭᱟᱜ ᱠᱟᱹᱢᱤ ᱦᱚᱨᱟ ᱨᱮᱜᱮ ᱢᱮᱱᱟᱭᱟ᱾ ᱟᱨ ᱟᱹᱰᱤᱜᱟᱱ ᱱᱩᱭ ᱟᱹᱫᱤᱵᱟᱹᱥᱤ ᱥᱚᱢᱟᱡᱽ ᱪᱮ ᱥᱟᱶᱛᱟ ᱨᱮᱭᱟᱜ ᱮ ᱠᱟᱹᱢᱤ ᱟᱠᱟᱫᱼᱟ᱾ ᱵᱟᱰᱟᱭ ᱡᱚᱝ ᱞᱮᱠᱟᱛᱮ, ᱥᱟᱱᱛᱷᱟᱞᱤ ᱵᱷᱟᱥᱟ ᱥᱚᱝᱵᱤᱫᱷᱟᱱ ᱨᱮᱭᱟᱜ 8ᱣᱤ ᱚᱱᱩᱥᱩᱪᱤ ᱨᱮ ᱟᱸᱜᱚᱪ ᱚᱪᱚ ᱨᱮ ᱱᱩᱭ ᱜᱚᱢᱠᱮᱭᱟᱜ ᱮᱦᱮᱢ ᱵᱷᱩᱢᱤᱠᱟ ᱢᱮᱱᱟᱜᱼᱟ᱾ ᱟᱨ ᱱᱚᱣᱟ ᱨᱮ ᱟᱹᱰᱤᱜᱟᱱ ᱥᱟᱢᱟᱡᱤᱠ ᱥᱚᱝᱜᱚᱴᱷᱚᱱ ᱥᱮ ᱟᱭᱢᱟ ᱦᱚᱲ ᱠᱚᱣᱟᱜ ᱜᱚᱲᱚ ᱛᱟᱦᱮᱸ ᱞᱮᱱᱟ᱾ ᱚᱱᱟ ᱥᱟᱶᱛᱮ ᱥᱤᱫᱩ ᱠᱟᱹᱱᱦᱩ ᱛᱟᱹᱠᱤᱱᱟᱜ ᱰᱟᱠ ᱴᱤᱠᱤᱴ ᱦᱚᱸ ᱥᱟᱞᱠᱷᱟᱱ ᱢᱩᱨᱢᱩ ᱜᱚᱢᱠᱮ ᱪᱟᱹᱞᱩ ᱦᱚᱪᱚ ᱠᱮᱜᱼᱟᱭ᱾ ᱟᱨ ᱥᱤᱫᱩ ᱠᱟᱹᱱᱦᱩ ᱛᱟᱹᱠᱤᱱ ᱡᱟᱦᱟᱸ ᱥᱟᱱᱛᱟᱞ ᱯᱟᱨᱜᱟᱱᱟ ᱫᱤᱥᱚᱢ ᱞᱟᱹᱜᱤᱫ ᱵᱚᱞᱤᱫᱟᱱ ᱠᱤᱱ ᱮᱢ ᱞᱟᱜᱼᱟ, ᱩᱱᱠᱤᱱ ᱫᱚᱦᱲᱟᱭ ᱡᱤᱣᱤᱫ ᱨᱩᱣᱟᱹᱲ ᱠᱮᱫ ᱠᱤᱱᱟ᱾ ᱚᱱᱠᱟᱜᱮ ᱡᱷᱟᱲᱠᱷᱚᱸᱰ ᱫᱤᱥᱚᱢ ᱨᱮ 32 ᱥᱟᱞ ᱫᱷᱟᱹᱵᱤᱡ ᱯᱚᱧᱪᱟᱭᱮᱛ ᱪᱩᱱᱟᱣ ᱵᱟᱝ ᱦᱩᱭ ᱞᱮᱱ ᱛᱟᱦᱮᱸᱱ, ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱯᱚᱧᱪᱟᱭᱮᱛ ᱪᱩᱱᱟᱣ ᱦᱚᱸᱭ ᱦᱩᱭ ᱦᱚᱪᱚ ᱠᱮᱜᱼᱟ᱾ ᱟᱹᱰᱤᱜᱟᱱ ᱚᱱᱠᱟᱱᱟᱜ ᱮ ᱠᱟᱹᱢᱤ ᱟᱠᱟᱫᱼᱟ, ᱡᱟᱦᱟᱸ ᱪᱮ ᱥᱟᱱᱛᱟᱞ ᱥᱚᱢᱟᱡᱽ ᱡᱟᱭᱡᱩᱜᱽ ᱩᱱᱤ ᱠᱚ ᱩᱭᱦᱟᱹᱨᱮᱭᱟ᱾ ᱟᱨ ᱱᱤᱛ ᱦᱚᱸ ᱟᱡᱟᱜ ᱠᱟᱹᱢᱤ ᱦᱚᱨᱟ ᱫᱚ ᱚᱱᱟ ᱠᱟᱱ ᱜᱮᱭᱟ, ᱵᱟᱝ ᱵᱚᱫᱚᱞ ᱟᱠᱟᱱᱟ᱾ ᱢᱮᱱᱠᱷᱟᱱ ᱠᱤᱪᱷᱩᱜᱟᱱ ᱟᱹᱫᱤᱵᱟᱹᱥᱤ ᱠᱷᱮᱨᱣᱟᱲ ᱪᱮ ᱥᱟᱱᱛᱟᱲ ᱵᱚᱭᱦᱟ ᱠᱚ ᱦᱤᱸᱥᱟᱹ ᱥᱩᱭᱟᱹ ᱠᱟᱨᱚᱱ ᱛᱮ ᱩᱱᱤᱭᱟᱜ ᱠᱟᱹᱢᱤ ᱵᱟᱝ ᱠᱚ ᱥᱟᱨᱦᱟᱣᱟ᱾ ᱞᱮᱠᱤᱱ ᱡᱩᱫᱤ ᱱᱤᱭᱟᱹ ᱫᱷᱟᱣ ᱦᱚᱸ ᱟᱹᱫᱤᱵᱟᱹᱥᱤ ᱦᱟᱱᱟ ᱱᱟᱣᱟ ᱯᱟᱨᱴᱤ ᱨᱮᱵᱚᱱ ᱵᱚᱞᱚ ᱠᱚᱜᱼᱟ ᱟᱨ ᱟᱵᱚᱣᱟᱜ ᱥᱚᱢᱟᱡᱽ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ, ᱟᱵᱚᱣᱟᱜ ᱱᱚᱠᱨᱤ, ᱟᱵᱚᱣᱟᱜ ᱪᱟᱥᱵᱟᱥ ᱮᱢᱟᱱ ᱞᱟᱹᱜᱤᱫ ᱟᱵᱚ ᱵᱟᱵᱚ ᱫᱤᱥᱟᱹᱭᱟ, ᱵᱟᱵᱚ ᱩᱭᱦᱟᱹᱨᱟ, ᱮᱱᱠᱷᱟᱱ 2019 ᱪᱩᱱᱟᱹᱣ ᱨᱮ ᱡᱟᱦᱟᱸᱭ ᱯᱟᱨᱴᱤ ᱜᱮ ᱫᱟᱲᱮᱜ ᱢᱟᱭ, ᱵᱤᱡᱮᱯᱤ ᱦᱩᱭᱩᱜ ᱪᱮ ᱮᱢᱮᱢ ᱦᱩᱭᱩᱜ, ᱤᱵᱷᱮᱱ ᱡᱮᱵᱤᱮᱢ ᱥᱮ ᱠᱚᱝᱜᱨᱮᱥ ᱦᱩᱭᱩᱜ, ᱟᱵᱚ ᱟᱹᱫᱤᱵᱟᱹᱥᱤᱭᱟᱜ ᱫᱚ ᱱᱤᱥᱪᱤᱛ ᱦᱟᱨ ᱜᱮ ᱦᱩᱭᱩᱜᱼᱟ᱾ ᱠᱟᱨᱚᱱ ᱩᱱᱠᱩ ᱛᱤᱥ ᱦᱚᱸ ᱟᱵᱚ ᱞᱟᱹᱜᱤᱫ ᱥᱮ ᱟᱵᱚ ᱵᱮᱱᱟᱣ ᱞᱟᱹᱜᱤᱫ ᱪᱮ ᱟᱵᱚ ᱵᱟᱧᱪᱟᱣ ᱞᱟᱹᱜᱤᱫ, ᱵᱤᱨᱥᱟᱹ ᱢᱩᱱᱰᱟᱹᱣᱟᱜ ᱠᱩᱠᱢᱩ ᱥᱟᱹᱨᱤ ᱞᱟᱹᱜᱤᱫ ᱩᱱᱠᱩ ᱛᱤᱥ ᱦᱚᱸ ᱵᱟᱝ ᱠᱚ ᱠᱟᱹᱢᱤᱭᱟ᱾ ᱚᱱᱟ ᱞᱟᱹᱜᱤᱫ ᱥᱟᱱᱟᱢ ᱯᱷᱮᱥᱵᱩᱠ ᱯᱚᱨᱤᱵᱟᱨ ᱨᱤᱱ ᱵᱚᱭᱦᱟ ᱢᱤᱥᱤ ᱠᱚᱴᱷᱮᱱ ᱤᱧᱟᱹᱜ ᱟᱨᱫᱟᱥ, ᱱᱤᱭᱟᱹ ᱫᱷᱟᱣ ᱡᱚᱱᱛᱟ ᱫᱚᱞ ᱤᱭᱩᱱᱟᱭᱴᱮᱰ, ᱡᱟᱦᱟᱸ ᱨᱤᱱᱤᱡ ᱨᱟᱥᱴᱨᱤᱭᱚ ᱚᱫᱷᱭᱚᱠᱥ ᱢᱟᱱᱚᱱᱤᱭᱚ ᱵᱤᱦᱟᱨ ᱢᱩᱠᱷᱭᱚᱢᱚᱱᱛᱨᱤ ᱱᱤᱛᱤᱥ ᱠᱩᱢᱟᱨ ᱠᱟᱱᱟᱭ, ᱟᱨ ᱩᱱᱤ ᱵᱤᱦᱟᱨ ᱨᱮ ᱠᱟᱹᱢᱤ ᱠᱟᱛᱮ ᱫᱮᱠᱷᱟᱣ ᱟᱠᱟᱫᱼᱟᱭ᱾ ᱟᱨ ᱛᱮᱦᱮᱧ ᱩᱱᱤ ᱥᱟᱞᱠᱷᱟᱱ ᱢᱩᱨᱢᱩ ᱡᱷᱟᱲᱠᱷᱚᱸᱰ ᱯᱨᱚᱫᱮᱥ ᱨᱤᱱᱤᱡ ᱯᱨᱚᱫᱮᱥ ᱚᱫᱷᱭᱚᱠᱥ ᱵᱮᱱᱟᱣ ᱠᱟᱛᱮᱱ ᱱᱚᱰᱮ ᱦᱚᱸ ᱡᱷᱟᱲᱠᱷᱚᱸᱰ ᱨᱤᱱ ᱡᱟᱱᱛᱟ ᱴᱷᱮᱱ ᱢᱤᱫ ᱵᱤᱠᱚᱞᱯ ᱮ ᱥᱟᱢᱟᱝ ᱟᱠᱟᱫ ᱠᱚᱣᱟ᱾ ᱡᱩᱫᱤ ᱡᱷᱟᱲᱠᱷᱚᱸᱰ ᱨᱤᱱ ᱡᱟᱱᱛᱟ ᱥᱟᱞᱠᱷᱟᱱ ᱢᱩᱨᱢᱩ ᱪᱮ ᱡᱚᱱᱛᱟ ᱫᱚᱞ ᱤᱭᱩᱱᱟᱭᱴᱮᱰ ᱠᱚ ᱜᱚᱲᱚᱣᱟᱭᱟ, ᱮᱱᱠᱷᱟᱱ ᱯᱟᱪ ᱟᱨ ᱵᱤᱯᱟᱠᱪ ᱡᱮᱮᱢᱮᱢ ᱟᱨ ᱵᱤᱡᱮᱯᱤ ᱠᱷᱚᱱ ᱥᱟᱦᱟ ᱠᱟᱛᱮ ᱡᱚᱱᱛᱟ ᱫᱚᱞ ᱨᱮ ᱜᱟᱛᱮ ᱠᱟᱛᱮᱱ ᱢᱤᱫᱴᱟᱝ ᱱᱟᱣᱟ ᱤᱛᱤᱦᱟᱥ ᱠᱚ ᱨᱟᱪᱟᱣ ᱫᱟᱲᱮᱭᱟᱜᱼᱟ᱾ ᱟᱨ ᱵᱤᱨᱥᱟᱹ ᱢᱩᱱᱰᱟᱹᱣᱟᱜ ᱠᱩᱠᱢᱩ ᱦᱚᱸ ᱥᱟᱹᱨᱤ ᱫᱟᱲᱮᱭᱟᱜᱼᱟ᱾ ᱪᱮᱫᱟᱜ ᱥᱟᱞᱠᱷᱟᱱ ᱢᱩᱨᱢᱩ ᱪᱷᱟᱰᱟ ᱱᱚᱣᱟ ᱡᱷᱟᱲᱠᱷᱚᱸᱰ ᱫᱤᱥᱚᱢ ᱨᱮ ᱡᱷᱟᱲᱠᱷᱚᱸᱰ ᱨᱤᱱ ᱟᱹᱫᱤᱵᱟᱹᱥᱤ ᱟᱨ ᱢᱩᱞᱵᱟᱹᱥᱤ ᱠᱚᱣᱟᱜ ᱦᱟᱥᱟ ᱞᱟᱹᱜᱤᱫ ᱪᱮ ᱵᱟᱝ ᱵᱷᱟᱥᱟ ᱞᱟᱹᱜᱤᱫ, ᱱᱚᱠᱨᱤ ᱞᱟᱹᱜᱤᱫ ᱪᱮ ᱵᱟᱝ ᱪᱟᱥᱵᱟᱥ ᱞᱟᱹᱜᱤᱫ ᱚᱠᱚᱭ ᱦᱚᱸ ᱵᱟᱝ ᱠᱚ ᱨᱚᱲ ᱮᱫᱟ᱾ ᱛᱚ ᱚᱱᱟ ᱞᱟᱹᱜᱤᱫ ᱵᱤᱪᱟᱹᱨ ᱨᱮᱭᱟᱜ ᱚᱠᱛᱚ ᱠᱟᱱᱟ᱾ ᱡᱩᱫᱤ ᱱᱤᱭᱟᱹ ᱫᱷᱟᱣ ᱦᱚᱸ ᱵᱟᱝ ᱵᱤᱪᱟᱹᱨ ᱠᱟᱛᱮ ᱴᱟᱠᱟ ᱯᱩᱭᱥᱟᱹ ᱞᱳᱵᱷ ᱛᱮ ᱦᱟᱱᱟ ᱱᱟᱣᱟ ᱯᱟᱨᱴᱤ ᱨᱮ ᱵᱷᱳᱴ ᱵᱚ ᱟᱹᱠᱷᱨᱤᱧ ᱞᱮᱠᱷᱟᱱ ᱟᱵᱚᱣᱟᱜ ᱟᱜᱟᱢ ᱪᱮ ᱟᱵᱚᱨᱮᱱ ᱦᱤᱡᱩᱜ ᱠᱟᱱ ᱯᱤᱲᱦᱤ ᱠᱚ ᱞᱟᱹᱜᱤᱫ ᱟᱵᱚ ᱪᱮᱫ ᱦᱚᱸ ᱵᱟᱝ ᱵᱚ ᱨᱚᱯᱷᱟ ᱫᱚᱦᱚ ᱫᱟᱲᱮᱭᱟᱜᱼᱟ᱾ ᱵᱚᱭᱦᱟ ᱟᱨ ᱢᱤᱥᱤ ᱠᱚ, ᱚᱱᱟ ᱞᱟᱹᱜᱤᱫ ᱢᱟ ᱱᱤᱭᱟᱹ ᱫᱷᱟᱣ ᱫᱚ ᱥᱟᱱᱟᱢ ᱟᱹᱫᱤᱵᱟᱹᱥᱤ ᱟᱨ ᱢᱩᱞᱵᱟᱹᱥᱤ ᱵᱚᱱ ᱵᱤᱪᱟᱹᱨ ᱢᱟ ᱟᱨ ᱯᱷᱮᱥᱞᱟ ᱵᱚ ᱦᱟᱛᱟᱣ ᱢᱟ ᱡᱮ ᱵᱤᱨᱥᱟᱹ ᱢᱩᱱᱰᱟᱹᱣᱟᱜ ᱠᱩᱠᱢᱩ ᱱᱤᱭᱟᱹ ᱫᱷᱟᱣ 2019 ᱵᱤᱫᱷᱟᱱ ᱥᱚᱵᱷᱟ ᱪᱩᱱᱟᱹᱣ ᱨᱮ ᱵᱚᱱ ᱥᱟᱹᱨᱤᱭᱟ ᱢᱮᱱᱛᱮ᱾ ᱡᱚᱦᱟᱨ᱾ ᱟᱹᱞᱤᱧᱟᱜ ᱵᱤᱪᱟᱹᱨ ᱟᱸᱡᱚᱢ ᱠᱟᱛᱮ ᱟᱹᱞᱤᱧ ᱞᱤᱧ ᱟᱥᱚᱜᱼᱟ ᱟᱯᱮᱭᱟᱜ ᱵᱮᱠᱛᱤᱜᱚᱛ ᱵᱤᱪᱟᱹᱨ ᱡᱟᱹᱨᱩᱲ ᱠᱚᱢᱮᱱᱴ ᱢᱟᱫᱽᱫᱷᱚᱢ ᱛᱮᱯᱮ ᱥᱟᱡᱷᱟᱭᱟ, ᱛᱟᱠᱤ ᱟᱵᱚ ᱥᱟᱱᱟᱢ ᱦᱚᱲ ᱜᱟᱞᱚᱪ ᱢᱤᱫ ᱠᱟᱛᱮᱱ ᱢᱤᱫᱴᱟᱝ ᱵᱮᱥ ᱦᱚᱨ ᱰᱟᱦᱟᱨ ᱵᱚ ᱥᱟᱞᱟ ᱵᱟᱪᱷᱟᱣ ᱫᱟᱲᱮᱭᱟᱜ ᱢᱟ᱾